ᱠᱟᱹᱢᱤᱭᱟᱹ ᱠᱚᱲᱟ ᱠᱚ, ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱯᱨᱚᱛᱷᱚᱢ ᱚᱠᱟ ᱦᱤᱞᱳᱜ ᱞᱤᱧ ᱦᱮᱡ ᱞᱮᱱᱟ ᱱᱚᱰᱮ, ᱪᱤᱱᱦᱟᱹᱯ ᱵᱟᱝᱟ, ᱨᱚᱯᱚᱲ ᱵᱟᱝᱟ, ᱧᱮᱯᱮᱞ ᱵᱟᱝᱟ, ᱯᱮᱲᱟ ᱵᱟᱝᱟ, ᱯᱩᱨᱵᱷᱩ ᱵᱟᱝᱟ, ᱱᱚᱣᱟ ᱨᱮ ᱥᱯᱤᱨᱤᱴ ᱯᱟᱣᱟᱨ ᱦᱩᱭᱩᱜ ᱠᱟᱱᱟ ᱜᱩᱨᱩ ᱜᱚᱢᱠᱮ ᱜᱮ ᱯᱟᱞᱮ ᱟᱹᱞᱤᱧ ᱫᱚᱭ ᱰᱷᱟᱠᱟ ᱟᱹᱜᱩ ᱞᱮᱫ ᱞᱤᱧᱟ᱾ ᱤᱱᱟᱹ ᱦᱤᱞᱳᱜ ᱢᱤᱰᱤᱭᱟ ᱵᱟᱞᱟ ᱠᱚ ᱢᱤᱛᱟᱹᱧ ᱠᱟᱱ ᱛᱟᱦᱮᱸᱫ, "ᱜᱚᱢᱠᱮ, ᱚᱠᱚᱭ ᱞᱟᱹᱭᱟᱫ ᱢᱮᱭᱟ?" ᱤᱧ ᱛᱮᱫᱚ ᱵᱟᱹᱧ ᱦᱮᱡ ᱟᱠᱟᱱᱟ, ᱜᱩᱨᱩ ᱜᱚᱢᱠᱮ ᱜᱮ ᱤᱧ ᱫᱚ ᱱᱚᱰᱮ ᱥᱮᱴᱮᱨ ᱟᱠᱟᱫᱤᱧᱟ᱾ ᱟᱞᱮᱭᱟᱜ ᱚᱲᱟᱜ ᱫᱚ ᱦᱩᱭᱩᱜ ᱠᱟᱱᱟ ᱴᱷᱟᱹᱠᱩᱨ ᱢᱩᱸᱰᱟᱹ ᱡᱟᱯᱟᱜ, ᱥᱚᱨᱚᱛ ᱛᱷᱟᱱᱟ ᱚᱱᱛᱚᱨᱜᱚᱛᱚ ᱫᱷᱚᱱ ᱪᱤᱛᱨᱤ ᱟᱹᱛᱩ᱾ ᱩᱱᱟᱹᱜ ᱡᱷᱟᱹᱞ ᱠᱷᱚᱱ ᱱᱚᱰᱮ ᱦᱚᱸ ᱢᱤᱰᱤᱭᱟ ᱢᱮᱱᱟᱜ ᱠᱚᱜᱮᱭᱟ, ᱪᱮᱫ ᱞᱮᱠᱟᱨᱮ ᱤᱧ ᱜᱮ ᱟᱹᱜᱩ ᱠᱤᱫᱤᱧᱟᱭ, ᱚᱠᱟ ᱞᱮᱠᱟ, ᱤᱧ ᱦᱚᱸ ᱵᱟᱹᱧ ᱵᱟᱲᱟᱭᱟ᱾ ᱟᱨᱦᱚᱸ ᱠᱚ ᱢᱮᱱᱟ, "ᱜᱚᱢᱠᱮ, ᱟᱢᱟᱜ ᱫᱚᱨᱢᱟ ᱫᱚ ᱛᱤᱱᱟᱹᱜ?" ᱟᱨᱮ, ᱫᱚᱨᱢᱟ ᱫᱚ ᱢᱮᱫ ᱡᱟᱹᱯᱤᱫ ᱠᱟᱛᱮ ᱱᱤᱱ ᱢᱤᱰᱤᱭᱟ ᱵᱟᱞᱟ ᱠᱷᱟᱴᱟᱣ ᱯᱮ, ᱫᱚᱨᱢᱟ ᱯᱮ ᱧᱟᱢᱟ᱾ ᱱᱚᱰᱮᱱᱟᱜ ᱵᱷᱤᱡᱩᱣᱟᱞ ᱯᱚᱨᱮ ᱯᱚᱨᱮ ᱜᱮ 15 ᱫᱤᱱ ᱯᱚᱨᱮ ᱟᱵᱚ ᱨᱟᱭᱨᱚᱝᱯᱩᱨ ᱟᱥᱮᱠᱟ ᱯᱟᱦᱴᱟ ᱥᱟᱶᱛᱮ ᱟᱵᱚ ᱵᱨᱟᱧᱪ ᱟᱥᱮᱠᱟ ᱯᱟᱦᱴᱟ ᱠᱷᱚᱱ ᱟᱣᱟᱨᱰ ᱞᱤᱧ ᱧᱟᱢ ᱠᱮᱜᱼᱟ, ᱵᱮᱥᱴ ᱢᱤᱰᱤᱭᱟ ᱦᱤᱥᱟᱹᱵ ᱛᱮ᱾ ᱛᱚ ᱠᱳᱴᱤ ᱠᱳᱴᱤ ᱛᱟᱦᱮᱱᱟ ᱢᱤᱫ ᱦᱚᱲ, ᱞᱟᱠᱷ ᱞᱟᱠᱷ ᱴᱟᱠᱟ ᱛᱟᱦᱮᱱᱟ, ᱥᱟᱨᱴᱤᱯᱷᱤᱠᱮᱴ ᱚᱠᱚᱭ ᱵᱚ ᱠᱤᱨᱤᱧ ᱫᱟᱲᱮᱭᱟᱜᱼᱟ? ᱵᱟᱵᱚᱱ ᱠᱤᱨᱤᱧ ᱫᱟᱲᱮᱭᱟᱜᱼᱟ᱾ ᱱᱚᱣᱟ ᱠᱚ ᱨᱟᱹᱥᱠᱟᱹ ᱠᱟᱛᱷᱟ ᱪᱮᱫ ᱦᱚᱸ ᱵᱟᱝ ᱠᱟᱱᱟ᱾ ᱟᱹᱞᱤᱧᱤᱡ ᱵᱟᱹᱦᱩ ᱢᱤᱥᱮᱥ ᱮ ᱢᱮᱛᱟᱞᱤᱧ ᱛᱟᱦᱮᱸᱫ, ᱢᱤᱛᱟᱹᱧᱟ, "ᱫᱤᱱ ᱜᱮᱢ ᱢᱤᱰᱤᱭᱟ ᱵᱟᱞᱟᱜ ᱠᱟᱱᱟ, ᱫᱤᱱ ᱜᱮᱢ ᱱᱤᱭᱩᱡᱽ ᱵᱟᱞᱟᱜ ᱠᱟᱱᱟ, ᱥᱟᱦᱟᱱ ᱵᱟᱢ ᱯᱟᱲᱟᱜ ᱠᱟᱱᱟ, ᱟᱢ ᱱᱚᱰᱮ ᱡᱷᱟᱹᱱᱴᱤ ᱵᱷᱩᱜᱟᱹᱜ ᱟᱠᱟᱱᱟ᱾ ᱟᱨᱮ ᱵᱷᱟᱹᱭ, ᱠᱩᱲᱟᱹᱭ ᱫᱚ ᱛᱟᱢ ᱛᱤᱱᱟᱹᱜ?" ᱢᱮᱛᱟᱭ ᱠᱟᱹᱱᱟᱹᱧ, "ᱚᱠᱟ ᱦᱤᱞᱳᱜ ᱠᱚᱪᱚ ᱱᱟᱦᱟᱜ ᱧᱟᱢᱚᱜ ᱜᱮᱭᱟ ᱯᱟᱞᱮ᱾" ᱛᱚ ᱫᱩᱠ ᱨᱮᱭᱟᱜ ᱠᱟᱛᱷᱟ, ᱚᱱᱟ ᱠᱷᱚᱱ ᱨᱟᱹᱥᱠᱟᱹ ᱠᱟᱛᱷᱟ ᱟᱨ ᱪᱮᱫ ᱦᱚᱸ ᱵᱟᱹᱱᱩᱜᱼᱟ᱾ ᱟᱣᱟᱨᱰ ᱠᱚ ᱮᱢ ᱟᱠᱟᱣᱟᱫ ᱞᱤᱧᱟ᱾ ᱦᱚᱞᱟ ᱢᱮᱰᱤᱠᱮᱞ ᱵᱮᱰ ᱨᱮ ᱵᱟᱨᱥᱤᱧ ᱦᱩᱭᱱᱟ, ᱵᱟᱨᱤᱯᱚᱫᱟ ᱢᱮᱰᱤᱠᱮᱞ ᱵᱮᱰ ᱨᱮᱞᱤᱧ ᱮᱰᱢᱤᱥᱚᱱ ᱞᱮᱱ ᱛᱟᱦᱮᱸᱫ᱾ ᱛᱚ ᱦᱳᱣᱟᱴᱥᱚᱯ ᱛᱤᱧ ᱵᱷᱮᱡᱟ ᱟᱫᱮᱭᱟ ᱫᱟᱹᱠᱷᱤᱱ ᱵᱟᱹᱵᱩ, ᱢᱮᱛᱟᱭ ᱠᱟᱹᱱᱟᱹᱧ, "ᱤᱧ ᱫᱚ ᱵᱟᱹᱧ ᱪᱟᱞᱟᱣ ᱫᱟᱲᱮᱭᱟᱜᱼᱟ, ᱱᱤᱱᱟᱹᱜ ᱱᱚᱢᱵᱚᱨ ᱵᱮᱰ ᱨᱤᱧ ᱜᱤᱛᱤᱡ ᱟᱠᱟᱱᱟ ᱟᱨ ᱩᱸᱜᱩᱫ ᱠᱷᱚᱱ ᱵᱟᱹᱧ ᱥᱚᱡᱷᱮ ᱫᱟᱲᱮᱭᱟᱜ ᱠᱟᱱᱟ, ᱰᱚᱠᱴᱚᱨ ᱠᱚ ᱵᱟᱠᱚ ᱟᱲᱟᱜ ᱤᱧᱟ ᱯᱟᱞᱮ᱾" ᱦᱚᱞᱟᱭ ᱢᱤᱛᱟᱹᱧ ᱠᱟᱱᱟ ᱫᱟᱹᱠᱷᱤᱱ ᱜᱚᱢᱠᱮ, "ᱤᱧ ᱱᱚᱰᱮᱧ ᱜᱚᱲᱚᱜ ᱠᱟᱹᱱᱟᱹᱧ, ᱛᱟᱵᱮᱨᱚᱜ ᱠᱟᱹᱱᱟᱹᱧ, ᱜᱟᱯᱟ ᱥᱮᱛᱟᱜ 7ᱴᱟ ᱥᱩᱫᱷᱟᱹ ᱨᱩᱣᱟᱹ ᱛᱟᱢ ᱪᱟᱵᱟᱜᱼᱟ ᱟᱨᱮᱢ ᱥᱮᱴᱮᱨᱚᱜᱼᱟ᱾" ᱟᱨᱮ ᱢᱩᱥᱠᱤᱞ, ᱱᱚᱣᱟ ᱠᱟᱛᱷᱟ ᱪᱮᱫ ᱠᱟᱛᱷᱟ? ᱛᱚ ᱢᱤᱥᱮᱥ ᱢᱮᱱᱟᱭ ᱜᱮᱭᱟ, ᱟᱡ ᱦᱚᱸ ᱯᱟᱨᱠᱚᱢ ᱨᱮᱜᱮ, ᱵᱮᱰ ᱨᱮᱜᱮ ᱦᱚᱨᱦᱚ ᱞᱤᱫᱤᱧ ᱛᱟᱦᱮᱸᱱ᱾ ᱢᱮᱱᱟ, "ᱚᱠᱚᱭ ᱯᱷᱳᱱ ᱞᱟᱜᱼᱟ?" ᱢᱮᱱᱟ, "ᱢᱤᱫᱴᱟᱝ ᱯᱮᱲᱟ ᱦᱚᱲᱮ ᱯᱷᱳᱱ ᱞᱟᱜᱼᱟ, ᱜᱟᱯᱟ ᱛᱮᱫᱚ ᱚᱛᱮ ᱡᱮᱢᱚᱱᱤᱧ ᱵᱮᱥᱚᱜᱼᱟ, ᱜᱩᱨᱩ ᱜᱚᱢᱠᱮ ᱴᱷᱮᱱᱮ ᱜᱚᱲᱚᱜ ᱠᱟᱱᱟ᱾" ᱚᱪᱚᱢᱵᱤᱛ ᱠᱟᱛᱷᱟ, ᱢᱟᱭᱠᱨᱳᱯᱷᱳᱱ ᱥᱟᱢᱱᱟ ᱨᱮ ᱜᱩᱨᱩ ᱜᱚᱢᱠᱮ ᱥᱟᱢᱟᱝ ᱨᱤᱧ ᱢᱮᱱᱮᱜᱼᱟ, ᱥᱮᱛᱟᱜ 7ᱴᱟ ᱠᱷᱚᱱ 8ᱴᱟ ᱵᱷᱤᱛᱤᱨ ᱨᱮ ᱟᱹᱞᱤᱧᱟᱜ ᱦᱚᱲᱢᱚ ᱯᱩᱨᱟᱹ ᱯᱷᱟᱨᱪᱟᱭᱮᱱᱟ, ᱰᱚᱠᱴᱚᱨ ᱰᱤᱥᱪᱟᱨᱡᱽ ᱢᱮᱱᱛᱮ ᱚᱞ ᱠᱮᱜᱼᱟᱭ ᱟᱨ ᱞᱮ ᱦᱮᱡ ᱮᱱᱟ᱾ ᱱᱚᱣᱟ ᱠᱚᱫᱚ ᱚᱸᱜᱮ ᱱᱤᱵᱷᱟᱹᱣ ᱠᱟᱛᱷᱟ᱾ ᱛᱚ ᱱᱚᱣᱟ ᱢᱤᱫᱴᱟᱝ ᱱᱚᱝᱠᱟᱱ ᱯᱞᱟᱴᱯᱷᱚᱨᱢ ᱛᱮᱦᱮᱧ ᱵᱮᱱᱟᱣ ᱮᱱᱟ᱾ ᱱᱚᱣᱟ ᱦᱩᱭᱩᱜ ᱠᱟᱱᱟ ᱟᱹᱫᱤᱵᱟᱹᱥᱤ ᱠᱚᱣᱟᱜ ᱢᱤᱫᱴᱟᱝ ᱯᱞᱟᱴᱯᱷᱚᱨᱢ᱾ ᱱᱚᱰᱮ ᱠᱷᱚᱱ ᱵᱚ ᱡᱩᱢᱤᱫ ᱫᱟᱲᱮᱭᱟᱜᱼᱟ, ᱱᱚᱰᱮ ᱠᱷᱚᱱ ᱡᱚᱛᱚᱣᱟᱜ ᱵᱚ ᱪᱤᱱᱦᱟᱹᱣ ᱫᱟᱲᱮᱭᱟᱜᱼᱟ᱾ ᱱᱚᱰᱮ ᱠᱷᱚᱱ ᱟᱵᱚ ᱢᱟ ᱚᱠᱚᱭ ᱦᱚᱸ ᱢᱟᱢᱟ ᱦᱚᱯᱚᱱ, ᱠᱟᱠᱤ ᱦᱚᱯᱚᱱ, ᱚᱠᱚᱭ ᱦᱚᱸ ᱵᱟᱝ ᱠᱟᱱᱟ, ᱪᱮᱫ ᱞᱮᱠᱟ ᱨᱮᱵᱚ ᱡᱩᱢᱤᱫ ᱮᱱᱟ? ᱛᱚ ᱱᱚᱰᱮᱱᱤᱡ ᱢᱟᱹᱡᱷᱤ ᱵᱟᱵᱟ ᱟᱹᱞᱤᱧ ᱞᱤᱧ ᱱᱮᱦᱚᱨ ᱠᱤᱱᱟ, ᱱᱚᱝᱠᱟᱱ ᱫᱤᱱ ᱠᱤᱱ ᱫᱚᱦᱚᱭ ᱢᱟ, ᱵᱟᱨ ᱵᱟᱨ ᱵᱚᱨᱥᱚ ᱨᱮ ᱢᱤᱫ ᱫᱷᱟᱣ ᱫᱚᱵᱚ ᱡᱟᱣᱨᱟ ᱵᱚᱱ ᱢᱟᱠᱤᱱ᱾ ᱚᱱᱟ ᱫᱤᱱ ᱠᱚ ᱠᱤᱥᱠᱩ ᱵᱟᱹᱵᱩ, ᱥᱤᱛᱟᱱᱟᱛᱷ ᱠᱤᱥᱠᱩ ᱵᱟᱹᱵᱩ ᱟᱨ ᱱᱚᱰᱮ ᱢᱟᱹᱡᱷᱤ ᱠᱤᱱ ᱱᱮᱦᱚᱨ ᱠᱤᱱᱟ᱾ ᱢᱟᱜᱽ ᱵᱚᱸᱜᱟ ᱠᱟᱛᱷᱟ ᱠᱚ ᱢᱮᱱᱮᱫ ᱛᱟᱦᱮᱸᱫ, ᱚᱱᱟ ᱟᱹᱰᱤ ᱨᱟᱹᱥᱠᱟᱹ ᱠᱟᱛᱷᱟ᱾ ᱢᱟᱜᱽ ᱵᱚᱱ ᱵᱚᱸᱜᱟ, ᱛᱤᱱᱟᱹᱜ ᱜᱟᱱ ᱢᱟᱹᱡᱷᱤ ᱠᱚᱵᱚᱱ ᱡᱟᱣᱨᱟ, ᱟᱹᱰᱤ ᱨᱟᱹᱥᱠᱟᱹ ᱠᱟᱛᱷᱟ᱾ ᱛᱚ ᱡᱟᱦᱟᱸ ᱜᱮ ᱛᱮᱦᱮᱧ ᱵᱚ ᱥᱮᱴᱮᱨ ᱟᱠᱟᱱᱟ, ᱟᱨᱦᱚᱸ ᱨᱟᱹᱥᱠᱟᱹ ᱠᱟᱛᱷᱟ ᱞᱤᱧ ᱥᱟᱨᱦᱟᱣ ᱠᱚᱣᱟ, ᱫᱟᱱ ᱫᱩᱠᱷᱤᱱ, ᱥᱟᱦᱟᱱ ᱠᱷᱚᱱ ᱯᱷᱩᱲᱩᱜ, ᱯᱟᱛᱲᱟ ᱮᱢᱟᱱ ᱛᱮᱢᱟᱱ ᱠᱚ ᱮᱢ ᱟᱠᱟᱫ, ᱩᱱᱠᱩ ᱦᱚᱸ ᱟᱹᱰᱤ ᱥᱟᱨᱦᱟᱣ᱾ ᱡᱟᱦᱟᱸ ᱜᱮᱯᱮ ᱠᱟᱹᱢᱤ ᱟᱠᱟᱫ, ᱟᱯᱮ ᱠᱷᱩᱵ ᱞᱚᱜᱚᱱ ᱜᱩᱨᱩ ᱜᱚᱢᱠᱮ ᱟᱯᱮ ᱥᱤᱨᱯᱷᱟᱹᱭ ᱮᱢᱟ ᱯᱮᱭᱟ᱾ ᱱᱚᱰᱮ ᱡᱮ ᱢᱤᱫ ᱪᱟᱸᱫᱚ ᱟᱫᱷᱟ ᱯᱮ ᱠᱷᱟᱴᱟᱣ ᱞᱮᱱᱟ ᱜᱩᱨᱩ ᱜᱚᱢᱠᱮ ᱱᱟᱜ, ᱚᱱᱟ ᱥᱤᱨᱯᱷᱟᱹᱭ ᱮᱢᱟ ᱯᱮᱭᱟ, ᱟᱞᱚᱯᱮ ᱵᱮᱥᱛᱚᱜᱼᱟ᱾ ᱟᱨ ᱵᱟᱲᱟᱭ ᱟᱠᱟᱹᱧ, ᱟᱵᱚ ᱰᱤᱜᱽᱨᱤ ᱯᱟᱹᱭ ᱟᱥᱮᱠᱟ ᱟᱹᱰᱤ ᱢᱮᱫ ᱯᱷᱩᱨᱪᱟᱹ ᱞᱮᱠᱟ ᱩᱱᱤ ᱟᱥᱮᱠᱟ ᱰᱤᱜᱽᱨᱤ ᱯᱟᱹᱭ ᱥᱚᱝᱜᱚᱴᱷᱚᱱ ᱮ ᱠᱟᱹᱢᱤ ᱠᱟᱱᱟ᱾ ᱟᱹᱞᱤᱧ ᱱᱤᱭᱩᱡᱽ ᱞᱮᱫ ᱛᱟᱦᱮᱸᱫ ᱞᱤᱧ ᱥᱤᱨᱤᱯᱩᱨ, ᱚᱸᱰᱮ ᱥᱮᱸᱜᱮᱞ ᱥᱟᱱᱛᱟᱲ ᱠᱚ ᱟᱛᱟᱨᱟᱫ ᱠᱚ ᱛᱟᱦᱮᱸᱫ᱾ ᱱᱩᱠᱤᱱ ᱜᱚᱢᱠᱮ, ᱫᱟᱹᱠᱷᱤᱱ ᱜᱚᱢᱠᱮ ᱟᱨ ᱰᱤᱜᱽᱨᱤ ᱯᱟᱹᱭ ᱜᱮ ᱚᱸᱰᱮᱱᱟᱜ ᱡᱤᱛᱠᱟᱹᱨ ᱠᱤᱱ ᱤᱫᱤ ᱟᱠᱟᱫᱼᱟ᱾ ᱤᱱᱟᱹ ᱯᱚᱨᱮ ᱢᱤᱫᱴᱟᱝ ᱟᱹᱛᱩ ᱨᱮ ᱥᱚᱲᱚᱠ ᱵᱟᱝ ᱛᱟᱦᱮᱸ ᱠᱟᱱᱟ, ᱩᱱᱠᱩ ᱟᱥᱮᱠᱟ ᱚᱱᱟ 1 ᱠᱤᱞᱳᱢᱤᱴᱟᱨ ᱡᱷᱟᱹᱞ ᱥᱚᱲᱚᱠ ᱞᱮᱫ ᱛᱟᱦᱮᱸᱫ ᱠᱚ᱾ ᱱᱩᱠᱤᱱ ᱰᱤᱜᱽᱨᱤ ᱯᱟᱹᱦᱤ ᱟᱥᱮᱠᱟ ᱡᱟᱦᱟᱸ ᱠᱤᱱ ᱠᱟᱹᱢᱤ ᱟᱠᱟᱫ, ᱵᱷᱩᱵᱽᱱᱮᱥᱚᱨ ᱨᱮ ᱢᱤᱫᱴᱟᱝ ᱚᱲᱟᱜ ᱠᱤᱱ, ᱤᱧ ᱪᱟᱞᱟᱣ ᱮᱱᱟ, ᱦᱚᱴᱟᱛ ᱢᱮᱱᱟ, "ᱱᱚᱣᱟ ᱫᱚ ᱩᱱᱤ ᱫᱟᱹᱠᱷᱤᱱ ᱜᱚᱢᱠᱮ ᱜᱮ ᱵᱮᱱᱟᱣ ᱞᱮᱫᱟ᱾" ᱟᱹᱰᱤ ᱚᱥᱚᱢᱵᱷᱚᱵ ᱠᱟᱛᱷᱟ, ᱵᱟᱞᱮᱥᱚᱨ ᱨᱮᱱ ᱫᱚ ᱪᱮᱫ ᱞᱮᱠᱟ ᱨᱮ ᱦᱮᱡ ᱮᱱᱟ? ᱟᱹᱵᱤᱱ ᱤᱧ ᱥᱟᱨᱦᱟᱣ ᱵᱤᱱᱟ, ᱟᱹᱵᱤᱱ ᱨᱮᱱ ᱠᱚᱲᱟ ᱠᱚᱧ ᱥᱟᱨᱦᱟᱣ ᱠᱚᱣᱟ, ᱫᱤᱥᱚᱢ ᱯᱮᱲᱟ ᱠᱚᱧ ᱱᱮᱦᱚᱨ ᱠᱚᱣᱟ, ᱡᱚᱛᱚ ᱜᱮ ᱜᱟᱶᱛᱟ ᱨᱮᱵᱚ ᱢᱮᱥᱟᱜᱼᱟ᱾ ᱦᱚᱭᱛᱳ ᱡᱚᱛᱚ ᱦᱚᱲ ᱵᱟᱵᱚᱱ ᱦᱮᱡ ᱥᱚᱢᱚᱭᱚᱜ ᱨᱮᱦᱚᱸ, 10-5 ᱵᱚ ᱮᱢ ᱟᱠᱟᱫ, ᱚᱱᱟ ᱟᱹᱰᱤ ᱥᱤᱵᱤᱞ ᱠᱟᱛᱷᱟ, ᱟᱹᱰᱤ ᱨᱟᱹᱥᱠᱟᱹ ᱠᱟᱛᱷᱟ᱾ ᱱᱚᱝᱠᱟ ᱜᱮ ᱵᱚ ᱦᱤᱡᱩᱜᱼᱟ᱾ ᱫᱟᱹᱠᱷᱤᱱ ᱜᱚᱢᱠᱮ ᱛᱤᱠᱤᱱ ᱤᱧ ᱟᱨᱫᱟᱥ ᱠᱤᱱᱟ, ᱢᱟᱹᱡᱷᱤ ᱵᱟᱵᱟᱧ ᱟᱨᱫᱟᱥ ᱮᱱᱟ, ᱡᱮᱢᱚᱱ ᱦᱚᱭᱛᱳ ᱟᱨᱦᱚᱸ ᱦᱤᱡᱩᱜ ᱥᱮᱨᱢᱟ ᱦᱚᱸ ᱱᱚᱣᱟ 6 ᱛᱟᱹᱨᱤᱠᱷ ᱱᱚᱝᱠᱟ ᱜᱮᱵᱚ ᱢᱟᱱᱟᱣ ᱢᱟ᱾ ᱱᱚᱪᱮᱛ ᱱᱚᱰᱮᱱᱤᱡ ᱢᱟᱹᱡᱷᱤ ᱵᱟᱵᱟᱧ ᱱᱮᱦᱚᱨᱮᱭᱟ, 6 ᱛᱟᱹᱨᱤᱠᱷ ᱵᱟᱝ ᱠᱟᱛᱮ ᱟᱹᱠᱤᱱ ᱥᱩᱵᱤᱫᱷᱟ ᱰᱮᱴ ᱠᱤᱱ ᱮᱢᱚᱜᱼᱟ, ᱚᱱᱟ ᱫᱤᱱ ᱵᱚ ᱢᱟᱱᱟᱣᱟ᱾ ᱟᱨ ᱥᱟᱱᱟᱢ ᱠᱚᱜᱮ ᱱᱤᱛᱚᱜ ᱥᱚᱨᱚᱛ ᱦᱩᱭᱩᱜᱼᱟ, ᱦᱚᱲᱢᱚ ᱦᱚᱞᱟ ᱜᱮ ᱵᱮᱰ ᱠᱷᱚᱱ ᱞᱤᱧ ᱵᱮᱨᱮᱫ ᱞᱮᱱᱟ, ᱮᱱ ᱨᱮᱦᱚᱸ ᱜᱩᱨᱩ ᱜᱚᱢᱠᱮ ᱟᱥᱤᱨᱵᱟᱫᱽ ᱛᱮ ᱟᱹᱰᱤ ᱠᱮᱴᱮᱡ ᱜᱮᱞᱤᱧ ᱨᱚᱲ ᱠᱟᱱᱟ ᱰᱟᱺᱜᱩᱣᱟᱹ ᱠᱚ᱾